ᱛᱚ ᱱᱚᱜᱼᱚᱭ ᱴᱷᱤᱠ ᱜᱮᱭᱟ, ᱱᱤᱛᱚᱜ ᱵᱟᱹᱵᱩ ᱮᱵᱟᱨ ᱡᱚᱢ ᱞᱟᱹᱜᱤᱫ ᱟᱭ ᱫᱟᱠᱟ, ᱞᱚᱜᱚᱱ ᱞᱚᱜᱚᱱᱚᱜ ᱠᱟᱱᱟᱭ᱾ ᱟᱨ ᱛᱤᱱᱟᱹᱜ ᱞᱚᱵ ᱜᱮ ᱧᱮᱞᱚᱜ ᱠᱟᱱᱟ, ᱧᱮᱞ ᱯᱮ᱾ ᱦᱟᱭ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱛᱮᱦᱮᱧ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱟᱥᱚᱜ ᱟᱹᱧ ᱱᱟᱯᱟᱭ ᱜᱮ ᱢᱮᱱᱟᱜ ᱯᱮᱭᱟ᱾ ᱛᱚ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱠᱤᱪᱷᱩ ᱫᱤᱱ ᱫᱚ ᱵᱟᱹᱵᱩ ᱛᱟᱠᱚ ᱯᱚᱨᱤᱠᱠᱷᱟ ᱪᱟᱞᱟᱜ ᱠᱟᱱ ᱠᱷᱟᱹᱛᱤᱨ ᱵᱷᱤᱰᱤᱭᱳ ᱦᱚᱸ ᱚᱱᱠᱟ ᱢᱟᱱᱮ ᱴᱷᱤᱠ ᱴᱷᱟᱠ ᱥᱩᱴ ᱨᱮᱱᱟᱜ ᱥᱚᱢᱚᱭ ᱦᱚᱸ ᱵᱟᱹᱧ ᱧᱟᱢᱮᱫ ᱛᱟᱦᱮᱸᱜᱼᱟ᱾ ᱛᱮᱦᱮᱧ ᱫᱚ ᱵᱟᱹᱱᱩᱜ ᱛᱟᱠᱚᱣᱟ, ᱪᱟᱵᱟ ᱫᱚ ᱵᱟᱝ ᱪᱟᱵᱟ ᱟᱠᱟᱱ ᱛᱟᱠᱚᱣᱟ, ᱟᱨ ᱵᱟᱨᱭᱟ ᱢᱮᱱᱟᱜ ᱛᱟᱠᱚᱣᱟ ᱯᱚᱨᱤᱠᱠᱷᱟ᱾ ᱛᱮᱦᱮᱧ ᱫᱚ ᱥᱩᱠᱨᱚᱵᱟᱨ ᱠᱟᱱᱟ, ᱛᱮᱦᱮᱧ ᱫᱚ ᱵᱟᱹᱱᱩᱜ ᱛᱟᱠᱚᱣᱟ, ᱮᱴᱟᱜ ᱠᱞᱟᱥ ᱨᱮᱱᱟᱜ ᱢᱮᱱᱟᱜᱼᱟ᱾ ᱛᱚ ᱛᱮᱦᱮᱧ ᱫᱚᱧ ᱢᱚᱱᱮᱭᱮᱫᱟ ᱚᱱᱟ ᱠᱷᱟᱹᱛᱤᱨ ᱜᱮ ᱵᱷᱤᱰᱤᱭᱳᱧ ᱵᱮᱱᱟᱣ ᱞᱮᱜᱮ᱾ ᱛᱚ ᱮᱢᱱᱤ ᱛᱮᱜᱮ ᱤᱧᱟᱹᱜ ᱴᱟᱭᱤᱢ ᱦᱚᱸ ᱵᱟᱝ ᱠᱩᱲᱟᱹᱜ ᱠᱟᱱᱟ, ᱦᱟᱱᱟ ᱱᱟ ᱛᱮᱜᱮ ᱴᱟᱭᱤᱢ ᱪᱟᱵᱟᱜ ᱠᱟᱱ ᱛᱤᱧᱟᱹ, ᱪᱮᱫ ᱠᱚᱪᱚᱧ ᱪᱤᱠᱟᱹᱭᱮᱫᱟ ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱜᱮᱭᱟ, ᱠᱟᱹᱢᱤ ᱠᱚᱫᱚ ᱡᱷᱚᱛᱚ ᱜᱮ ᱦᱩᱭ ᱠᱟᱱᱟ᱾ 8ᱴᱟ ᱵᱟᱡᱟᱜ ᱠᱟᱱᱟ ᱡᱮᱦᱮᱛᱩ, ᱠᱟᱹᱢᱤ ᱠᱚᱫᱚ ᱡᱷᱚᱛᱚ ᱜᱮ ᱦᱩᱭ ᱠᱟᱱᱟ᱾ ᱟᱨ ᱤᱧ ᱫᱚ ᱪᱟ ᱦᱚᱸᱧ ᱧᱩ ᱠᱟᱜᱼᱟ, ᱵᱟᱹᱵᱩ ᱟᱡ ᱵᱟᱵᱟ ᱫᱚ ᱟᱹᱣᱨᱤ ᱧᱩᱭᱟᱭ᱾ ᱟᱨ ᱵᱟᱹᱵᱩ ᱫᱚ ᱥᱮᱛᱟᱜ ᱥᱮᱛᱟᱜ ᱜᱮ ᱩᱱᱤ ᱫᱟᱹᱛᱟᱹᱱᱤ ᱦᱩᱛᱩᱢ ᱠᱟᱛᱮ ᱯᱟᱲᱦᱟᱣ ᱫᱩᱲᱩᱵ ᱟᱠᱟᱱᱟ᱾ ᱛᱚ ᱴᱷᱤᱠ ᱜᱮᱭᱟ, ᱪᱚᱞᱚ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱡᱷᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱛᱮᱦᱮᱧ ᱫᱚ ᱠᱟᱹᱢᱤ ᱦᱚᱸ ᱟᱹᱰᱤ ᱵᱮᱥᱤ ᱜᱮ ᱢᱮᱱᱟᱜ ᱛᱤᱧᱟᱹ, ᱠᱟᱪᱟ ᱫᱷᱩᱣᱟᱹ ᱡᱷᱚᱛᱚ ᱜᱮ᱾ ᱟᱨ ᱵᱟᱹᱵᱩ ᱟᱡ ᱵᱟᱵᱟᱧ ᱢᱮᱱ ᱠᱟᱣᱫᱮᱭᱟ ᱦᱟᱸᱜ, ᱫᱟᱹᱛᱟᱹᱱᱤ ᱦᱩᱛᱩᱢ ᱠᱟᱛᱮ ᱟᱢ ᱢᱤᱫ ᱜᱷᱟᱹᱲᱤ ᱵᱟᱡᱟᱨ ᱪᱟᱞᱟᱜ ᱢᱮ, ᱫᱮᱠᱷᱤ ᱪᱟᱞᱟᱜ ᱟᱭ ᱥᱮ ᱵᱟᱭ ᱪᱟᱞᱟᱜ ᱠᱟᱱᱟ ᱦᱟᱸᱜ᱾ ᱛᱚ ᱢᱮᱱ ᱠᱟᱣᱫᱮᱭᱟᱹᱧ ᱛᱚ ᱡᱟᱦᱟᱱᱟᱜ ᱜᱮ ᱟᱹᱜᱩ, ᱥᱚᱵᱽᱡᱤ ᱠᱚᱦᱚᱸ ᱪᱟᱵᱟ ᱟᱠᱟᱱᱟ᱾ ᱟᱨ ᱱᱚᱣᱟ ᱵᱟᱦᱟ ᱫᱟᱨᱮ ᱧᱮᱞ ᱯᱮ ᱪᱮᱫᱠᱟ ᱛᱤᱡᱩ ᱠᱚ ᱡᱚᱢᱮᱜᱼᱟ᱾ ᱛᱚ ᱞᱟᱦᱟ ᱵᱟᱦᱟ ᱞᱮᱱ ᱛᱟᱦᱮᱸᱜ, ᱫᱚᱢᱮ ᱵᱟᱦᱟ ᱞᱮᱱ ᱛᱟᱦᱮᱸᱜ, ᱫᱟᱨᱮ ᱯᱮᱨᱮᱡ ᱵᱟᱦᱟ ᱞᱮᱱᱟ᱾ ᱛᱚ ᱛᱤᱡᱩ ᱫᱚᱢᱮ ᱠᱚ ᱡᱚᱢᱮᱜᱼᱟ, ᱜᱚᱥᱚ ᱪᱟᱵᱟ ᱟᱠᱟᱱᱟ ᱧᱮᱞ ᱯᱮ ᱯᱩᱨᱟᱹ᱾ ᱱᱚᱣᱟ ᱥᱟᱠᱟᱢ ᱵᱷᱤᱛᱤᱨ ᱠᱚ ᱯᱚᱴᱞᱟ ᱟᱠᱟᱱᱟ᱾ ᱵᱟᱹᱵᱩ ᱟᱡ ᱵᱟᱵᱟ ᱵᱟᱡᱟᱨᱤᱧ ᱠᱳᱞ ᱞᱮᱫᱮᱭᱟ, ᱛᱚ ᱱᱚᱜᱼᱚᱭ ᱦᱟᱹᱠᱩᱭ ᱟᱹᱜᱩ ᱠᱟᱜ ᱠᱚᱣᱟ᱾ ᱤᱞᱤᱥ ᱦᱟᱹᱠᱩᱭ ᱟᱹᱜᱩ ᱠᱟᱜ ᱠᱤᱱᱟ ᱵᱟᱨᱭᱟ, ᱠᱟᱹᱴᱤᱡ ᱠᱟᱹᱴᱤᱡ ᱠᱤᱱ᱾ ᱛᱚ ᱟᱹᱰᱤ ᱫᱤᱱ ᱵᱟᱝ ᱡᱚᱢ ᱦᱩᱭ ᱠᱟᱱᱟ ᱤᱞᱤᱥ ᱢᱟᱪᱷ᱾ ᱤᱞᱤᱥ ᱢᱟᱪᱷ᱾ ᱵᱟᱹᱵᱩ ᱞᱟᱹᱭᱫᱟ ᱫᱚᱢᱮ ᱥᱤᱵᱤᱞ ᱫᱚ᱾ ᱛᱚ ᱟᱹᱰᱤ ᱫᱤᱱ ᱯᱚᱨᱮ ᱡᱚᱢ ᱦᱩᱭᱩᱜᱼᱟ ᱦᱟᱸᱜ᱾ ᱛᱚ ᱴᱷᱤᱠ ᱜᱮᱭᱟ, ᱞᱚᱜᱚᱱ ᱞᱚᱜᱚᱱ ᱫᱟᱠᱟᱧ ᱤᱥᱤᱱ ᱞᱮᱜᱮ᱾ ᱟᱨ ᱤᱧ ᱛᱮᱦᱮᱧ ᱫᱚ ᱤᱞᱤᱥ ᱵᱷᱟᱯᱟᱧ ᱠᱚᱨᱟᱣ ᱞᱟᱹᱜᱤᱫᱼᱟ᱾ ᱛᱚ ᱚᱱᱟᱨᱤᱧ ᱦᱟᱛᱟᱣ ᱠᱟᱜᱼᱟ, ᱱᱚᱜᱼᱚᱭ ᱧᱮᱧᱟᱢᱮᱫ ᱜᱮᱭᱟ ᱯᱮ, ᱵᱮᱨᱮᱞ ᱢᱟᱹᱨᱤᱪ ᱯᱮᱭᱟ ᱢᱮᱱᱟᱜᱼᱟ, ᱯᱳᱥᱛᱩ ᱢᱮᱱᱟᱜᱼᱟ, ᱟᱨ ᱦᱮᱸᱫᱮ ᱵᱟᱴᱱᱟ ᱢᱮᱱᱟᱜᱼᱟ, ᱟᱨ ᱚᱱᱮ ᱡᱟᱦᱟᱸ ᱥᱟᱥᱟᱝ ᱥᱟᱥᱟᱝᱟᱜ ᱡᱟᱦᱟᱸ ᱛᱩᱲᱤ ᱦᱩᱭᱩᱜᱼᱟ ᱵᱟᱴᱱᱟ, ᱚᱱᱟᱧ ᱦᱟᱛᱟᱣ ᱠᱟᱜᱼᱟ᱾ ᱛᱚ ᱴᱷᱤᱠ ᱜᱮᱭᱟ, ᱱᱚᱜᱼᱚᱭ ᱜᱩᱸᱰᱟᱹ ᱦᱩᱭᱮᱱ ᱛᱤᱧᱟᱹ᱾ ᱛᱚ ᱱᱩᱠᱩ ᱤᱞᱤᱥ ᱦᱟᱹᱠᱩ ᱥᱟᱥᱟᱝ ᱵᱩᱞᱩᱝ ᱢᱟᱠᱷᱟᱣ ᱠᱟᱛᱮᱧ ᱫᱚᱦᱚ ᱟᱠᱟᱫ ᱠᱚᱣᱟ᱾ ᱛᱚ ᱡᱷᱚᱛᱚ ᱫᱚ ᱦᱟᱸᱜ ᱵᱟᱹᱧ ᱵᱷᱟᱯᱟᱣ ᱠᱚᱣᱟ, ᱛᱚ ᱚᱨᱫᱷᱮᱠ ᱤᱧ ᱵᱷᱟᱯᱟᱣ ᱠᱚᱣᱟ ᱟᱨ ᱚᱨᱫᱷᱮᱠ ᱫᱚᱧ ᱩᱛᱩ ᱠᱚᱣᱟ ᱦᱟᱸᱜ᱾ ᱛᱚ ᱵᱟᱹᱵᱩ ᱫᱚ ᱮᱢᱱᱤ ᱛᱮᱜᱮ ᱵᱟᱭ ᱡᱚᱢᱟ ᱦᱟᱸᱜ᱾ ᱵᱮᱥᱤᱧ ᱦᱟᱛᱟᱣ ᱮᱫᱟ᱾ ᱱᱚᱣᱟ ᱵᱷᱟᱯᱟᱣ ᱞᱟᱹᱜᱤᱫ ᱱᱤᱭᱟᱹ ᱜᱤᱧ ᱫᱚᱦᱚ ᱠᱟᱜᱼᱟ, ᱯᱩᱱᱭᱟ ᱯᱤᱥ ᱜᱮ᱾ ᱫᱩᱞ ᱟᱹᱫᱤᱧ᱾ ᱛᱩᱲᱤ ᱥᱩᱱᱩᱢ᱾ ᱛᱤᱱᱟᱹᱜ ᱪᱮᱦᱨᱟ ᱧᱮᱞᱚᱜ ᱠᱟᱱᱟ, ᱧᱮᱞ ᱛᱮᱜᱮ ᱯᱩᱨᱟᱹ ᱡᱚᱢ ᱜᱮ ᱥᱟᱱᱟ ᱢᱮᱭᱟ᱾ ᱤᱞᱤᱥ ᱦᱟᱹᱠᱩ ᱫᱚ ᱟᱞᱮ ᱫᱚ ᱵᱟᱞᱮ ᱡᱚᱢ ᱵᱟᱲᱟ ᱠᱚᱣᱟ, ᱟᱹᱰᱤ ᱠᱚᱢ, ᱵᱚᱪᱷᱚᱨ ᱨᱮ ᱢᱤᱫ ᱫᱷᱟᱣ, ᱡᱟ ᱫᱟᱢ᱾ ᱱᱤᱛᱚᱜ ᱫᱚ ᱠᱟᱹᱴᱤᱡ ᱠᱚᱢ ᱟᱠᱟᱱᱟ, ᱛᱚ ᱞᱟᱦᱟ ᱛᱮᱫᱚ ᱟᱨᱦᱚᱸ ᱫᱟᱢ ᱛᱟᱦᱮᱸ ᱠᱟᱱᱟ᱾ ᱱᱚᱜᱼᱚᱭ ᱵᱟᱨᱭᱟ ᱵᱮᱨᱮᱞ ᱢᱟᱹᱨᱤᱪ ᱱᱚᱣᱟ ᱪᱮᱛᱟᱱ ᱨᱮᱧ ᱫᱚᱦᱚ ᱠᱮᱫᱟ᱾ ᱟᱨ ᱱᱚᱜᱼᱚᱭ ᱫᱟᱜ ᱞᱚᱞᱚᱧ ᱮᱢ ᱠᱟᱜᱼᱟ ᱠᱚᱲᱦᱟ ᱨᱮ, ᱛᱚ ᱞᱟᱦᱟ ᱠᱷᱚᱱᱟᱜ ᱜᱮ᱾ ᱟᱨ ᱱᱚᱜᱼᱚᱭ ᱥᱴᱮᱱᱰ᱾ ᱟᱬᱜᱚ ᱠᱟᱜ ᱟᱹᱧ, ᱛᱚ ᱤᱥᱤᱱ ᱟᱠᱟᱱᱟ ᱪᱮᱫ ᱞᱮᱠᱟ, ᱫᱮᱥᱮ ᱵᱚᱱ ᱧᱮᱞ ᱞᱮᱜᱮ ᱥᱚᱨᱥᱮ ᱤᱞᱤᱥ᱾ ᱳᱣᱟᱣ, ᱛᱤᱱᱟᱹᱜ ᱪᱮᱦᱨᱟ ᱠᱟᱞᱟᱨ ᱦᱮᱡ ᱟᱠᱟᱱᱟ, ᱧᱮᱞ ᱛᱟᱵᱚᱱ ᱯᱮ᱾ ᱯᱩᱨᱟᱹ ᱧᱮᱞ ᱞᱮᱠᱷᱟᱱ ᱡᱚᱢ ᱜᱮ ᱥᱟᱱᱟ ᱠᱟᱱᱟ, ᱯᱩᱨᱟᱹ ᱞᱚᱞᱚ ᱜᱮᱭᱟ᱾ ᱛᱚ ᱱᱚᱜᱼᱚᱭ ᱴᱷᱤᱠ ᱜᱮᱭᱟ, ᱱᱤᱛᱚᱜ ᱵᱟᱹᱵᱩ ᱮᱵᱟᱨ ᱡᱚᱢ ᱞᱟᱹᱜᱤᱫ ᱟᱭ ᱫᱟᱠᱟ, ᱞᱚᱜᱚᱱ ᱞᱚᱜᱚᱱᱚᱜ ᱠᱟᱱᱟᱭ᱾ ᱟᱨ ᱛᱤᱱᱟᱹᱜ ᱞᱚᱵ ᱜᱮ ᱧᱮᱞᱚᱜ ᱠᱟᱱᱟ, ᱧᱮᱞ ᱯᱮ᱾ ᱴᱷᱤᱠ ᱜᱮᱭᱟ, ᱛᱚᱵᱮ ᱞᱩᱣᱟᱭ ᱜᱤᱧ᱾ ᱫᱟᱨᱩᱱ ᱧᱮᱞᱚᱜ ᱠᱟᱱᱟ, ᱫᱟᱨᱩᱱ᱾ ᱧᱮᱞ ᱛᱮᱜᱮ ᱯᱩᱨᱟᱹ ᱡᱚᱢ ᱥᱟᱱᱟ ᱠᱟᱱᱟ᱾ ᱱᱚᱜᱼᱚᱭ ᱱᱤᱛᱚᱜ 12ᱴᱟ ᱵᱟᱡᱟᱣ ᱟᱠᱟᱱᱟ ᱟᱨ ᱤᱧᱟᱹᱜ ᱦᱚᱸ ᱛᱩᱯᱩ ᱠᱚ ᱡᱷᱚᱛᱚ ᱠᱚᱢᱯᱞᱤᱴ ᱦᱩᱭ ᱟᱠᱟᱱ ᱛᱤᱧᱟᱹ, ᱡᱚᱢ ᱫᱚ ᱟᱹᱣᱨᱤᱧ ᱡᱚᱢᱟ᱾ ᱛᱚ ᱵᱟᱹᱵᱩ ᱞᱟᱦᱟ ᱩᱱᱤ ᱛᱩᱯᱩ ᱥᱟᱯᱷᱟ ᱠᱟᱛᱮ, ᱫᱟᱠᱟ ᱠᱚ ᱡᱚᱢ ᱠᱟᱛᱮ ᱯᱟᱲᱦᱟᱜ ᱤᱧ ᱠᱩᱞ ᱠᱮᱫᱮᱭᱟ, ᱩᱱᱤ ᱪᱟᱞᱟᱣ ᱮᱱᱟᱭ᱾ ᱛᱚ ᱛᱟᱨᱯᱚᱨᱮ ᱜᱮ ᱤᱧᱤᱧ ᱛᱩᱯᱩᱭᱮᱱᱟ᱾ ᱛᱚ ᱛᱮᱦᱮᱧ ᱫᱚ ᱥᱤᱵᱤᱞ ᱥᱤᱵᱤᱞ ᱡᱚᱢ ᱧᱩ ᱦᱩᱭ ᱠᱟᱱᱟ, ᱛᱚ ᱢᱚᱱᱮ ᱵᱟᱝ ᱥᱟᱢᱵᱲᱟᱜ ᱠᱟᱱᱟ, ᱢᱚᱱᱮ ᱫᱚ ᱛᱤᱨᱤᱧ ᱡᱚᱢᱟ ᱫᱟᱠᱟ ᱛᱤᱨᱮ ᱵᱟᱝ᱾ ᱟᱨ ᱮᱢᱱᱤ ᱛᱮᱜᱮ ᱥᱮᱛᱟᱜ ᱵᱮᱲᱟ ᱛᱮᱦᱮᱧ ᱫᱚ ᱥᱮᱨᱚᱠᱚᱢ ᱪᱮᱫ ᱦᱚᱸ ᱵᱟᱹᱧ ᱱᱟᱥᱛᱟ ᱟᱠᱟᱱᱟ, ᱠᱷᱟᱹᱞᱤ ᱵᱟᱹᱵᱩᱣᱟᱜ ᱚᱱᱮ ᱡᱟᱦᱟᱸ ᱠᱷᱟᱹᱡᱟᱹᱲᱤ ᱡᱚᱢᱮᱫ ᱛᱟᱦᱮᱸᱫ ᱚᱱᱟ ᱠᱟᱹᱴᱤᱡ ᱪᱩᱞᱩᱝ ᱤᱧ ᱡᱚᱢ ᱠᱟᱫᱟ ᱵᱟᱹᱵᱩᱣᱟᱜ ᱤᱛᱟᱹᱫ ᱜᱮ, ᱟᱫᱚ ᱪᱮᱫ ᱦᱚᱸ ᱵᱟᱹᱧ ᱡᱚᱢ ᱠᱟᱫᱟ, ᱯᱩᱨᱟᱹ ᱨᱮᱸᱜᱮᱡ ᱤᱧ ᱠᱟᱱᱟ ᱱᱤᱛᱚᱜ ᱫᱚ᱾ ᱛᱚ ᱴᱷᱤᱠ ᱜᱮᱭᱟ, ᱪᱚᱞᱚ ᱡᱚᱢ ᱦᱩᱭ ᱞᱮᱱ ᱜᱮ, ᱛᱟᱨᱯᱚᱨᱮ ᱦᱟᱸᱜ ᱧᱟᱯᱟᱢᱤᱧ ᱟᱯᱮ ᱥᱟᱞᱟᱜ᱾ ᱟᱨ ᱱᱚᱜᱼᱚᱭ ᱡᱚᱢᱤᱧ ᱫᱩᱲᱩᱵ ᱮᱱᱟ, ᱛᱚ ᱨᱮᱸᱜᱮᱡ ᱤᱧ ᱠᱟᱱᱟ᱾ ᱟᱨ ᱱᱚᱜᱼᱚᱭ ᱯᱮ ᱧᱮᱞᱮᱫ ᱜᱮᱭᱟ ᱤᱞᱤᱥ ᱦᱟᱹᱠᱩ ᱨᱮᱱᱟᱜ ᱵᱷᱟᱯᱟ, ᱥᱚᱨᱥᱮ ᱯᱩᱥᱛᱩ ᱟᱨ ᱠᱟᱸᱪᱟ ᱞᱚᱝᱠᱟ ᱟᱨ ᱛᱩᱲᱤ ᱥᱩᱱᱩᱢ ᱟᱨᱠᱤ᱾ ᱟᱨ ᱱᱚᱣᱟ ᱫᱚ ᱱᱚᱜᱼᱚᱭ ᱚᱱᱟ ᱤᱞᱤᱥ ᱦᱟᱹᱠᱩ ᱨᱮᱱᱟᱜ ᱜᱮ ᱢᱟᱱᱮ ᱛᱮᱞ ᱡᱷᱟᱞ ᱟᱨᱠᱤ, ᱮᱠᱫᱚᱢ ᱯᱩᱨᱟᱹ ᱥᱤᱢᱯᱤᱞ ᱢᱚᱥᱞᱟ ᱛᱮᱞ ᱡᱷᱟᱞ ᱚᱱᱟ ᱠᱚᱨᱟᱣ ᱦᱩᱭ ᱠᱟᱱᱟ᱾ ᱪᱮᱫ ᱦᱚᱸ ᱢᱚᱥᱞᱟ ᱠᱚᱫᱚ ᱵᱟᱝ ᱮᱢ ᱦᱩᱭ ᱠᱟᱱᱟ, ᱥᱩᱫᱷᱩ ᱥᱟᱥᱟᱝ ᱡᱤᱨᱟᱹ ᱚᱱᱟ ᱠᱚᱜᱮ᱾ ᱟᱨ ᱱᱚᱜᱼᱚᱭ ᱱᱚᱣᱟ ᱨᱮ ᱢᱮᱱᱟᱜᱼᱟ ᱠᱚᱨᱚᱞᱟ ᱟᱨ ᱟᱹᱞᱩ ᱵᱷᱟᱡᱟ ᱟᱨ ᱞᱮᱵᱩ ᱢᱮᱱᱟᱜᱼᱟ᱾ ᱟᱹᱰᱤ ᱵᱷᱟᱜᱮ, ᱟᱹᱰᱤ ᱥᱤᱵᱤᱞ ᱜᱮ ᱦᱩᱭ ᱠᱟᱱᱟ᱾ ᱛᱚ ᱤᱧ ᱦᱚᱸ ᱞᱳᱵᱷ ᱵᱟᱹᱧ ᱥᱟᱢᱵᱲᱟᱣ ᱫᱟᱲᱮᱭᱟᱛᱤᱧ ᱠᱟᱱᱟ, ᱢᱚᱱᱮ ᱫᱤᱧ ᱛᱤᱨᱤᱧ ᱡᱚᱢᱟ ᱛᱤᱨᱮ ᱵᱟᱝ᱾ ᱛᱚ ᱯᱩᱨᱟᱹ ᱤᱥᱤᱱ ᱠᱟᱱᱟ, ᱪᱮᱫᱠᱟ ᱞᱟᱹᱵᱤᱫ, ᱥᱟᱵ ᱛᱮᱜᱮ ᱧᱮᱞ ᱯᱮ ᱜᱮᱡᱮᱨᱚᱜ ᱠᱟᱱᱟ, ᱯᱩᱨᱟᱹ ᱟᱹᱰᱤ ᱪᱮᱦᱨᱟ ᱤᱥᱤᱱ ᱠᱟᱱᱟ᱾ ᱛᱚ ᱟᱡ ᱜᱮ ᱡᱚᱢ ᱠᱟᱫᱟᱭ ᱯᱳᱭᱞᱳ ᱨᱮ ᱞᱚᱞᱚ ᱞᱚᱞᱚ, ᱛᱚ ᱟᱡ ᱜᱮ ᱞᱟᱹᱭ ᱠᱟᱜᱼᱟᱭ ᱫᱚᱢᱮ ᱥᱤᱵᱤᱞ ᱠᱟᱱᱟ᱾ ᱛᱚ ᱴᱷᱤᱠ ᱜᱮᱭᱟ, ᱤᱧ ᱦᱚᱸᱧ ᱡᱚᱢ ᱞᱮᱜᱮ᱾ ᱛᱚ ᱜᱟᱛᱮ ᱠᱚ, ᱱᱚᱜᱼᱚᱭ ᱱᱤᱛᱚᱜ 5ᱴᱟ ᱵᱟᱡᱟᱜ ᱠᱟᱱᱟ ᱟᱨ ᱮᱱᱟᱝ ᱫᱚ ᱫᱟᱠᱟ ᱡᱚᱢ ᱠᱟᱛᱮ ᱛᱚ ᱜᱤᱛᱤᱡ ᱮᱱᱟᱹᱧ᱾ ᱛᱟᱨᱯᱚᱨᱮ ᱵᱟᱹᱵᱩ ᱯᱟᱲᱦᱟᱜ ᱠᱷᱚᱱᱮ ᱦᱮᱡ ᱮᱱᱟ, ᱟᱫᱚ ᱵᱷᱤᱰᱤᱭᱳ ᱵᱟᱹᱧ ᱵᱮᱱᱟᱣ ᱞᱮᱫᱼᱟ᱾ ᱛᱚ ᱛᱟᱨᱯᱚᱨᱮ ᱩᱱᱤ ᱛᱟᱞᱟ ᱢᱟᱹᱭ ᱵᱟᱹᱵᱩ ᱦᱚᱸ ᱱᱚᱰᱮ ᱦᱚᱯᱚᱱ ᱢᱟᱹᱭ ᱛᱟᱠᱚ ᱴᱷᱮᱱ ᱛᱟᱦᱮᱱᱟ, ᱛᱚ ᱩᱱᱤ ᱦᱚᱸ ᱢᱟᱱᱮ ᱦᱮᱡ ᱮᱱᱟ ᱟᱞᱮ ᱴᱷᱮᱱ, ᱦᱟᱸᱰᱮ ᱜᱮ ᱛᱟᱦᱮᱱ ᱠᱟᱱ ᱛᱟᱦᱮᱸᱜ ᱟᱭ᱾ ᱛᱚ ᱵᱟᱹᱵᱩ ᱥᱟᱞᱟᱜ ᱛᱮ ᱩᱱᱤ ᱦᱮᱡ ᱮᱱᱟᱭ᱾ ᱛᱟᱦᱞᱮ ᱩᱱᱠᱤᱱ ᱵᱟᱨᱭᱟ ᱜᱤᱫᱟᱹᱨ ᱥᱟᱢᱵᱲᱟᱣ ᱛᱮᱜᱮ ᱤᱧᱟᱹᱜ ᱢᱩᱥᱠᱤᱞ᱾ ᱛᱤᱠᱤᱱ ᱵᱮᱲᱟ ᱜᱤᱛᱤᱡ ᱫᱚᱧ ᱜᱤᱛᱤᱡ ᱞᱮᱱᱟ, ᱠᱤᱱᱛᱩ ᱡᱟᱹᱯᱤᱫ ᱫᱚ ᱵᱟᱹᱠᱤᱱ ᱡᱟᱹᱯᱤᱫ ᱦᱚᱪᱚ ᱠᱟᱫᱤᱧ, ᱪᱮᱫ ᱠᱚᱪᱚ ᱠᱤᱱ ᱵᱚᱫᱢᱟᱥᱤᱭᱮᱫᱟ᱾ ᱟᱨ ᱢᱟᱱᱮ 3ᱴᱟ ᱠᱷᱚᱱᱟᱜ ᱟᱨ ᱫᱚᱢᱮ ᱫᱟᱜ ᱠᱮᱜᱼᱟᱭ, ᱫᱚᱢᱮ ᱢᱟᱱᱮ ᱫᱚᱢᱮ ᱜᱮ ᱫᱟᱜ ᱠᱮᱜᱼᱟᱭ᱾ ᱛᱚ ᱱᱚᱜᱼᱚᱭ ᱱᱤᱛᱚᱜ ᱦᱚᱸ ᱨᱤᱢᱤᱞ ᱟᱠᱟᱫ ᱜᱮᱭᱟᱭ, ᱧᱮᱞ ᱫᱟᱲᱮᱭᱟᱜ ᱠᱟᱱ ᱜᱮᱭᱟ ᱯᱮ ᱜᱚᱴᱟ ᱜᱮ᱾ ᱛᱚ ᱱᱚᱜᱼᱚᱭ ᱧᱮᱞ ᱯᱮ, ᱜᱚᱴᱟ ᱫᱷᱟᱨᱮ ᱜᱮ ᱨᱤᱢᱤᱞ ᱧᱮᱞᱚᱜ ᱠᱟᱱᱟ᱾ ᱛᱚ ᱯᱩᱨᱟᱹ ᱜᱚᱴᱟ ᱫᱷᱟᱨᱮ ᱜᱮ ᱨᱤᱢᱤᱞ, ᱛᱚ ᱨᱤᱢᱤᱞ ᱨᱤᱢᱤᱞ ᱠᱟᱹᱴᱤᱡ ᱠᱟᱹᱴᱤᱡ ᱮ ᱡᱚᱨᱚᱭᱮᱫᱟ᱾ ᱟᱨ ᱟᱡ ᱵᱟᱵᱟ ᱦᱚᱸ ᱞᱚᱦᱚᱫ ᱞᱚᱦᱚᱫ ᱛᱮᱜᱮ ᱦᱮᱡ ᱮᱱᱟ, ᱠᱤᱪᱷᱩ ᱠᱷᱚᱱ ᱞᱟᱦᱟ ᱜᱮ ᱦᱮᱡ ᱟᱠᱟᱱᱟᱭ ᱞᱚᱦᱚᱫ ᱞᱚᱦᱚᱫ ᱛᱮ᱾ ᱟᱨ ᱱᱚᱜᱼᱚᱭ ᱧᱮᱞ ᱯᱮ ᱪᱮᱫᱠᱟ ᱫᱟᱜ, ᱵᱷᱟᱜᱮ ᱜᱮ ᱫᱟᱜ ᱠᱮᱜᱼᱟᱭ ᱛᱚ ᱩᱱ ᱥᱚᱢᱚᱭ᱾ ᱡᱚᱢ ᱠᱟᱛᱮ ᱢᱚᱱᱮᱧ ᱠᱟᱹᱴᱤᱡ ᱨᱮᱥᱴ ᱤᱧ ᱦᱟᱛᱟᱣᱟ, ᱜᱤᱛᱤᱡ ᱤᱧ, ᱟᱨ ᱱᱩᱠᱤᱱ ᱜᱤᱫᱽᱨᱟᱹ ᱮᱢᱚᱱ ᱠᱤᱱ ᱜᱳᱞᱢᱟᱞᱟ, ᱦᱟᱱᱟ ᱱᱟᱣᱟ ᱪᱮᱫ ᱠᱚᱪᱚ ᱰᱷᱟᱝ ᱰᱷᱩᱝ, ᱡᱟᱹᱯᱤᱫ ᱜᱮ ᱵᱟᱹᱠᱤᱱ ᱡᱟᱹᱯᱤᱫ ᱦᱚᱪᱚᱣᱟᱜᱼᱟ᱾ ᱱᱚᱜᱼᱚᱭ ᱧᱮᱞ ᱯᱮ ᱪᱮᱫᱠᱟ ᱨᱤᱢᱤᱞ, ᱯᱩᱨᱟᱹ ᱟᱨᱦᱚᱸ ᱧᱩᱛ ᱟᱹᱜᱩᱭᱮᱫᱟᱭ᱾ ᱛᱚ ᱱᱚᱣᱟ ᱫᱷᱟᱨᱮ ᱫᱚ ᱦᱮᱸᱫᱮ ᱜᱮ ᱧᱮᱞᱚᱜ ᱠᱟᱱᱟ᱾ ᱱᱩᱭ ᱵᱟᱹᱵᱩ ᱪᱟᱞᱟᱜ ᱠᱟᱱᱟᱭ, ᱛᱚ ᱦᱚᱯᱚᱱ ᱢᱟᱹᱭᱮ ᱯᱷᱳᱱᱮᱜᱼᱟ, "ᱟᱥᱛᱮ ᱛᱟᱲᱟᱢ ᱢᱮ, ᱫᱚᱢᱮ ᱞᱮᱸᱡᱮᱫ ᱟᱠᱟᱱᱟ᱾" ᱱᱤᱛᱚᱜ ᱩᱱᱟᱹᱜ ᱫᱟᱜ ᱵᱟᱭ ᱡᱚᱨᱚᱭᱮᱫ ᱨᱮ, ᱦᱮᱸ, ᱱᱤᱛᱚᱜ ᱫᱟᱜ ᱵᱟᱭ ᱡᱚᱨᱚᱭᱮᱫ ᱨᱮ, ᱪᱤᱞᱤ ᱠᱟᱱᱟᱭ? ᱪᱚ, ᱞᱮᱵᱮᱫ ᱜᱚᱡ ᱠᱮᱫᱮᱧ᱾ ᱱᱤᱛᱚᱜ ᱵᱮᱥᱤ ᱵᱟᱭ ᱡᱚᱨᱚᱭᱮᱫᱟ, ᱢᱟᱱᱮ ᱵᱟᱝ ᱞᱮᱠᱟ, ᱠᱟᱹᱴᱤᱡ ᱠᱟᱹᱴᱤᱡ, ᱨᱤᱵᱤ ᱨᱤᱵᱤ᱾ ᱟᱨᱚ ᱡᱳᱨᱟᱭ ᱯᱚᱨᱮ ᱛᱮᱫᱚ ᱦᱟᱸᱜ᱾ ᱢᱟ ᱛᱟᱦᱞᱮ ᱵᱟᱹᱞᱤᱧ ᱪᱟᱞᱟᱜ ᱠᱟᱱᱟ, ᱠᱚᱭᱚᱜ ᱯᱮ ᱱᱚᱰᱮ ᱜᱮᱴ ᱠᱷᱚᱱᱟᱜ ᱜᱮ, ᱦᱮᱸ, ᱜᱮᱴ ᱠᱷᱚᱱᱟᱜ ᱜᱮᱞᱤᱧ ᱠᱚᱭᱚᱜ ᱮᱫᱟ᱾ ᱨᱤᱢᱤᱞ ᱨᱟᱠᱟᱵ ᱟᱠᱟᱫᱟ ᱫᱚᱢᱮ᱾ ᱢᱟᱥᱤ ᱯᱷᱳᱱ ᱫᱟᱭ᱾ ᱪᱟᱞᱟᱜ ᱢᱮ ᱫᱩ᱾ ᱪᱟᱞᱟᱜ ᱢᱮ, ᱦᱮᱸ᱾ ᱪᱟᱞᱟᱜ ᱢᱮ ᱫᱩ, ᱢᱟᱥᱤᱧ ᱯᱷᱳᱱᱟᱭ ᱠᱟᱱᱟ᱾ ᱟᱨ ᱫᱟᱜ ᱡᱚᱨᱚᱭᱮᱫᱟᱭ ᱦᱟᱸᱜ᱾ ᱦᱚᱯᱚᱱ ᱢᱟᱹᱭ ᱯᱷᱳᱱᱮᱜᱼᱟ, ᱞᱟᱹᱭᱫᱟᱭ ᱠᱚᱭᱚᱜ ᱜᱚᱫ ᱠᱟᱭ ᱯᱮ, ᱠᱳᱞᱮ ᱯᱮ᱾ ᱵᱟᱯᱮ ᱠᱳᱞᱮᱭᱟ᱾ ᱦᱮᱸ, ᱵᱟᱯᱮ ᱠᱳᱞᱮᱭᱟ᱾ ᱡᱟ ᱵᱤᱱ ᱫᱩᱥᱴᱩᱢᱤᱭᱮᱫᱟ ᱥᱮ ᱵᱟᱱᱟ ᱦᱚᱲ, ᱵᱟᱹᱵᱩ ᱞᱟᱹᱭᱫᱟ ᱟᱞᱚᱢ ᱠᱳᱞᱮᱭᱟ᱾ ᱫᱚᱢᱮ ᱵᱤᱱ ᱚᱡᱟ ᱵᱟᱱᱟ ᱦᱚᱲ ᱜᱮ, ᱩᱱᱤ ᱢᱤᱫ ᱥᱟᱝ ᱛᱮᱠᱤᱱ ᱛᱟᱦᱮᱸ ᱞᱮᱱ ᱠᱷᱟᱡ ᱮᱛᱚ ᱫᱩᱥᱴᱩᱢᱤ ᱥᱮ, ᱱᱩᱠᱤᱱ ᱥᱟᱢᱵᱲᱟᱣ ᱦᱚᱸ ᱵᱟᱢ ᱫᱟᱲᱮᱭᱟᱠᱤᱱᱟ᱾ ᱤᱧᱟᱹᱜ ᱜᱳᱞ ᱜᱳᱞ ᱛᱮ ᱢᱚᱪᱟ ᱜᱮ ᱞᱟᱸᱜᱟ ᱪᱟᱵᱟᱜ ᱛᱤᱧᱟ᱾ ᱮᱞᱟᱣ ᱜᱮ ᱵᱟᱹᱠᱤᱱ ᱮᱞᱟᱣᱤᱧᱟ᱾ ᱟᱨ ᱢᱤᱫ ᱡᱟᱦᱟᱸᱭ ᱜᱮ ᱠᱚᱨᱟᱣ ᱵᱟᱱᱟ ᱦᱚᱲ᱾ ᱪᱮᱠᱟ ᱞᱮᱸᱡᱮᱨ ᱟᱠᱟᱱᱟ ᱱᱚᱣᱟ ᱠᱚᱨᱮ, ᱱᱚᱜᱼᱚᱭ ᱫᱚᱢᱮ ᱞᱮᱸᱡᱮᱨ ᱟᱠᱟᱱᱟ, ᱟᱥᱛᱮ ᱛᱟᱲᱟᱢ ᱢᱮ᱾ ᱫᱟᱫᱟ ᱛᱟᱦᱮᱸ ᱞᱮᱠᱟ ᱨᱮ ᱟᱹᱰᱤ ᱪᱮᱦᱨᱟ ᱵᱩᱡᱷᱟᱹᱜ᱾ ᱫᱟᱫᱟ ᱛᱟᱦᱮᱸ ᱞᱮᱱᱠᱷᱟᱱ ᱟᱹᱰᱤ ᱪᱮᱦᱨᱟᱧ ᱵᱩᱡᱷᱟᱹᱣᱟ᱾ ᱟᱫᱚ ᱟᱹᱰᱤ ᱪᱮᱦᱨᱟ ᱜᱮᱛᱚ ᱵᱩᱡᱷᱟᱹᱣᱟ ᱫᱟᱫᱟ ᱛᱟᱦᱮᱸ ᱞᱮᱱᱠᱷᱟᱱ᱾ ᱵᱟᱱᱟ ᱦᱚᱲ ᱛᱮᱵᱤᱱ ᱚᱡᱟ, ᱦᱮᱸ᱾